ᱢᱤᱫᱴᱟᱝ ᱥᱟᱨᱯᱨᱟᱭᱤᱡᱽ ᱜᱤᱯᱷᱴ ᱵᱷᱟᱹᱜᱽᱱᱟᱹ ᱵᱟᱠᱷᱨᱟ᱾ ᱵᱷᱟᱹᱜᱽᱱᱟᱹᱣᱟᱜ ᱵᱟᱯᱞᱟ ᱛᱮᱦᱮᱧ ᱢᱮᱱᱟᱜᱼᱟ ᱛᱚ, ᱚᱱᱟ ᱵᱟᱠᱷᱨᱟ ᱰᱨᱚᱭᱤᱝ ᱤᱧ ᱵᱮᱱᱟᱣᱮᱫᱼᱟ᱾ ᱟᱨ ᱠᱤᱪᱷᱩ ᱜᱟᱱ ᱤᱧ ᱵᱮᱱᱟᱣ ᱟᱠᱟᱫᱼᱟ ᱦᱟᱸᱜ, ᱟᱨ ᱵᱮᱱᱟᱣ ᱪᱟᱞᱟᱜ ᱠᱟᱱ ᱜᱮᱭᱟ᱾ ᱩᱱᱠᱤᱱ ᱵᱟᱠᱷᱨᱟ ᱥᱟᱨᱯᱨᱟᱭᱤᱡᱽ ᱜᱤᱯᱷᱴ ᱦᱟᱸᱜ ᱛᱮᱦᱮᱧ ᱤᱧ ᱮᱢᱟ᱾ ᱥᱟᱶᱛᱮ ᱟᱞᱮ ᱠᱞᱟᱵᱽ ᱨᱤᱱ ᱠᱚᱲᱟ ᱦᱟᱸᱜ ᱠᱤᱪᱷᱩ ᱦᱟᱸᱜ ᱟᱹᱰᱤ ᱡᱚᱢᱚᱠ ᱜᱮ, ᱢᱟᱱᱮ ᱟᱹᱰᱤ ᱪᱮᱦᱨᱟ ᱪᱮᱦᱨᱟ ᱜᱤᱯᱷᱴ ᱦᱟᱸᱜ ᱞᱮ ᱤᱫᱤᱭᱮᱫᱼᱟ ᱦᱟᱸᱜ᱾ ᱟᱨ ᱟᱹᱣᱨᱤ ᱯᱩᱨᱟᱹᱜᱼᱟ ᱦᱟᱸᱜ, ᱡᱚᱠᱷᱚᱱ ᱯᱩᱨᱟᱹ ᱵᱮᱱᱟᱜᱼᱟ ᱦᱟᱸᱜ, ᱩᱱ ᱡᱚᱠᱷᱚᱡ ᱦᱟᱸᱜ ᱤᱧ ᱫᱮᱠᱷᱟᱣ ᱧᱚᱜ ᱟᱯᱮᱭᱟ ᱪᱮᱫ ᱞᱮᱠᱟ᱾ ᱱᱤᱛᱚᱜ ᱵᱮᱱᱟᱣ ᱪᱟᱹᱞᱩ ᱟᱠᱟᱱ ᱜᱮᱭᱟ᱾ ᱦᱮᱭ! ᱪᱮᱫ ᱠᱟᱱᱟ? ᱚᱠᱚᱭ ᱵᱟᱠᱷᱨᱟ? ᱱᱚᱜᱼᱚᱭ ᱵᱮᱱᱟᱣ ᱦᱩᱭᱩᱜ ᱠᱟᱱᱟ᱾ ᱚᱠᱚᱭ ᱵᱟᱠᱷᱨᱟ ᱢᱟᱥᱮ, ᱱᱚᱣᱟ ᱯᱟᱲᱦᱟᱣ ᱢᱮᱥᱮ᱾ ᱥᱚᱱᱫᱤᱯ ᱥᱟᱶ ᱢᱚ ᱯᱨᱤᱭᱟ᱾ ᱟᱹᱰᱤ ᱪᱮᱦᱨᱟ ᱧᱮᱞᱚᱜ ᱠᱟᱱ ᱫᱚ᱾ ᱪᱮᱦᱨᱟ ᱧᱮᱞᱚᱜ ᱠᱟᱱᱟ ᱥᱮ? ᱟᱢ ᱵᱮᱱᱟᱣ ᱠᱮᱜᱼᱟ? ᱦᱮᱸ, ᱵᱮᱱᱟᱣ ᱪᱟᱹᱞᱩ ᱠᱟᱱᱟ᱾ ᱥᱚᱱᱫᱤᱯ ᱥᱟᱶ ᱢᱚ ᱯᱨᱤᱭᱟ᱾ ᱜᱤᱯᱷᱴ ᱠᱟᱱᱟ ᱥᱮ ᱪᱮᱫ? ᱜᱤᱯᱷᱴ ᱠᱟᱱᱟ᱾ ᱟᱨ ᱠᱟᱹᱴᱤᱡ ᱱᱚᱣᱟ ᱵᱮᱱᱟᱣ ᱦᱩᱭᱩᱜᱼᱟ, ᱚᱱᱟ ᱚᱞ ᱠᱚ᱾ ᱯᱩᱨᱟᱹᱣ ᱞᱮᱱᱠᱷᱟᱱ ᱟᱹᱰᱤ ᱢᱚᱡᱽ ᱧᱮᱞᱚᱜᱼᱟ, ᱯᱷᱨᱮᱢ ᱞᱮᱱᱠᱷᱟᱱ᱾ ᱟᱹᱰᱤ ᱪᱮᱦᱨᱟᱢ ᱵᱮᱱᱟᱣ ᱠᱟᱜᱼᱟ᱾ ᱪᱚᱞᱚ, ᱴᱷᱤᱠ ᱜᱮᱭᱟ᱾ ᱤᱧᱤᱧ ᱠᱷᱟᱛᱨᱟ ᱜᱮᱭᱟ ᱥᱮ? ᱮᱭ᱾ ᱱᱩᱭ ᱫᱚ ᱟᱞᱮᱭᱤᱡ ᱵᱚᱰᱤᱜᱟᱨᱰ ᱠᱟᱱᱟᱭ, ᱵᱚᱰᱤᱜᱟᱨᱰ ᱵᱟᱝ᱾ ᱡᱟᱦᱟᱸ ᱨᱮᱜᱮ ᱞᱮ ᱪᱟᱞᱟᱜᱼᱟ, ᱚᱸᱰᱮ ᱜᱮ᱾ ᱡᱟᱦᱟᱸ ᱨᱮᱜᱮ ᱞᱮ ᱪᱟᱞᱟᱜᱼᱟ, ᱚᱸᱰᱮ ᱜᱮ ᱦᱤᱡᱩᱜᱼᱟᱭ᱾ ᱵᱟᱭ ᱜᱮ ᱠᱟᱱᱟ ᱱᱩᱭ ᱫᱚ᱾ A few hours later. Hello, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱵᱤ.ᱮᱥ.ᱠᱮ ᱥᱚᱨᱮᱱ ᱟᱯᱮ ᱥᱟᱱᱟᱢ ᱠᱚ ᱥᱟᱹᱜᱩᱱ ᱫᱟᱨᱟᱢ ᱯᱮᱭᱟ ᱱᱚᱣᱟ ᱰᱤᱡᱤᱴᱟᱞ ᱜᱷᱟᱨᱚᱸᱡᱽ ᱨᱮ᱾ ᱮᱱᱟᱝ ᱥᱮᱛᱟᱜ ᱫᱚ ᱡᱟᱦᱟᱸ ᱵᱷᱟᱹᱜᱽᱱᱟᱹᱣᱟᱜ ᱵᱟᱯᱞᱟ ᱵᱟᱠᱷᱨᱟ ᱰᱨᱚᱭᱤᱝ ᱵᱮᱱᱟᱣ ᱦᱩᱭᱩᱜ ᱠᱟᱱ ᱛᱟᱦᱮᱸᱫ, ᱟᱨ ᱱᱤᱛᱚᱜ ᱫᱚ ᱠᱞᱟᱵᱽ ᱥᱮᱱ ᱦᱮᱡ ᱦᱩᱭ ᱠᱟᱱᱟ᱾ ᱟᱞᱮ ᱠᱞᱟᱵᱽ ᱨᱤᱱ ᱠᱚᱲᱟ ᱵᱚᱞ ᱠᱚ ᱠᱷᱮᱞ ᱠᱟᱱᱟ ᱚᱱᱛᱮ ᱨᱮ, ᱟᱨ ᱚᱱᱛᱮ ᱨᱮ ᱟᱞᱮ ᱠᱞᱟᱵᱽ ᱨᱤᱱ ᱵᱤᱴᱤᱮᱢ ᱠᱞᱟᱵᱽ ᱵᱷᱟᱨᱥᱮᱥ ᱠᱳᱥᱟᱞ ᱵᱤᱠᱟᱥ ᱵᱟᱨᱟᱜᱚᱲᱟ ᱨᱤᱱ ᱠᱚᱲᱟ ᱠᱚ ᱵᱚᱞ ᱠᱚ ᱠᱷᱮᱞ ᱠᱟᱱᱟ᱾ ᱢᱳᱥᱚᱢ ᱟᱹᱰᱤ ᱪᱮᱦᱨᱟ ᱟᱠᱟᱫᱼᱟᱭ ᱛᱚ, ᱚᱱᱟᱛᱮ ᱠᱚ ᱞᱟᱹᱭᱮᱫᱼᱟ ᱵᱟᱝᱟ ᱠᱟᱹᱴᱤᱡ ᱠᱷᱮᱞ ᱧᱚᱜ ᱦᱩᱭᱩᱜᱼᱟ᱾ ᱟᱫᱚ ᱟᱪᱪᱷᱟ, ᱪᱚᱞᱚ ᱚᱱᱛᱮ ᱵᱚᱱ ᱧᱮᱞ ᱞᱮᱜᱮ ᱚᱠᱟ ᱞᱮᱠᱟ ᱵᱚᱞ ᱠᱚᱠᱚ ᱠᱷᱮᱞ ᱠᱟᱱᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱨ ᱵᱟᱢ ᱠᱷᱮᱞ ᱠᱟᱱ ᱫᱚ? ᱵᱟᱹᱧ ᱠᱷᱮᱞ ᱠᱟᱜᱼᱟ᱾ ᱠᱷᱮᱞᱟ ᱪᱮᱫ ᱛᱟᱵᱚᱱ? ᱟᱨ ᱪᱮᱫ ᱞᱮᱠᱟ ᱥᱠᱳᱨ? ᱟᱵᱚᱨᱮᱱ ᱠᱚᱲᱟ ᱟᱨ ᱠᱳᱥᱟᱞ ᱵᱤᱠᱟᱥ᱾ ᱟᱵᱚᱨᱮᱱ ᱠᱚᱲᱟ ᱯᱮᱭᱟ ᱠᱚ ᱥᱠᱳᱨ ᱠᱟᱜᱼᱟ, ᱯᱮᱭᱟ ᱠᱚ ᱜᱳᱞ ᱦᱚᱪᱚ ᱠᱟᱱᱟ ᱠᱳᱥᱟᱞ ᱵᱤᱠᱟᱥ ᱨᱮᱱ ᱠᱚᱲᱟ᱾ ᱟᱨ ᱱᱚᱛᱮ ᱨᱮᱫᱚ ᱟᱵᱚ ᱫᱚ ᱱᱤᱞ᱾ ᱱᱤᱞ᱾ ᱢᱟᱱᱮ 3-0 ᱛᱮᱵᱚ ᱞᱟᱦᱟ ᱟᱠᱟᱱᱟ ᱵᱟᱝ? ᱦᱳᱭ, 3-0᱾ ᱦᱮᱸ, ᱟᱹᱰᱤ ᱱᱟᱯᱟᱭ᱾ ᱟᱨ ᱟᱞᱮ ᱵᱤᱴᱤᱮᱢ ᱨᱮᱱ ᱠᱞᱟᱵᱽ ᱨᱮᱱ ᱠᱚᱲᱟ 3-0 ᱛᱮᱠᱚ ᱞᱟᱦᱟ ᱟᱠᱟᱱᱟ᱾ ᱟᱨ ᱢᱤᱫᱴᱤᱡ ᱟᱞᱮ ᱵᱟᱹᱵᱩ ᱠᱚᱲᱟ ᱜᱮ ᱟᱹᱜᱩ ᱠᱟᱫᱟ᱾ ᱪᱚᱞᱚ, ᱜᱳᱞ, ᱜᱳᱞ, ᱜᱳᱞ᱾ ᱪᱚᱞᱚ, ᱴᱟᱭᱤᱢ ᱟᱯ᱾ ᱫᱟᱲᱮᱭᱟᱜ ᱵᱚ ᱪᱮᱫ ᱞᱮᱠᱟ? Half time. ᱪᱚᱞᱚ, ᱤᱧ ᱦᱮᱡ ᱵᱟᱲᱟ ᱛᱮᱜᱮ ᱠᱷᱮᱞ ᱠᱚ ᱪᱟᱵᱟᱭᱮᱱᱟ, ᱫᱟᱲᱮᱭᱟᱱᱟᱞᱮ᱾ ᱪᱚᱞᱚ ᱴᱷᱤᱠ ᱜᱮᱭᱟ, ᱴᱷᱤᱠ ᱜᱮᱭᱟ, ᱥᱟᱵᱟᱥ᱾ ᱯᱮᱭᱟ ᱵᱚᱞ ᱛᱮᱵᱚ ᱫᱟᱲᱮᱭᱮᱱᱟ ᱥᱮ? ᱛᱤᱱᱟᱹᱜ ᱮᱢ ᱜᱳᱞ ᱟᱠᱟᱫᱼᱟ? ᱤᱧ ᱫᱚ ᱢᱤᱫᱴᱟᱝ ᱦᱚᱸ ᱵᱟᱝᱟ, ᱠᱷᱟᱹᱞᱤ ᱮᱠᱷᱮᱱ ᱵᱚᱞ ᱤᱧ ᱵᱮᱱᱟᱣ ᱠᱚ ᱠᱟᱱ ᱛᱟᱦᱮᱱᱟ᱾ ᱮᱥᱤᱥᱴ? ᱛᱤᱱᱟᱹᱜ ᱮᱢ ᱮᱥᱤᱥᱴ ᱟᱠᱟᱫᱼᱟ? ᱜᱚᱵᱚᱨ ᱢᱤᱫᱴᱟᱝ ᱜᱳᱞ ᱠᱮᱫᱟ᱾ ᱜᱚᱵᱚᱨ ᱥᱤᱝ? ᱦᱟᱱᱟ ᱫᱷᱟᱨᱮ, ᱱᱚᱣᱟ ᱫᱷᱟᱨᱮ᱾ ᱪᱚᱞᱚ ᱴᱷᱤᱠ ᱜᱮᱭᱟ᱾ A few moments later. ᱵᱟᱡᱟᱨ ᱞᱮ ᱦᱮᱡ ᱟᱠᱟᱱᱟ ᱱᱤᱛᱚᱜ ᱫᱚ ᱜᱤᱯᱷᱴ ᱦᱟᱛᱟᱣ, ᱵᱷᱟᱬᱡᱟ ᱵᱟᱠᱷᱨᱟ ᱜᱤᱯᱷᱴ ᱦᱟᱛᱟᱣ᱾ ᱥᱟᱱᱟᱢ ᱠᱚᱜᱮ ᱡᱚᱦᱟᱨ᱾ ᱡᱚᱦᱟᱨ᱾ ᱟᱨ ᱱᱚᱜᱼᱚᱭ ᱞᱮ ᱦᱮᱡ ᱟᱠᱟᱱᱟ ᱤᱧ ᱜᱮ ᱫᱮᱥ᱾ ᱟᱨ ᱜᱟᱛᱮ ᱠᱚᱲᱟ ᱥᱟᱶ᱾ ᱟᱨ ᱛᱮᱦᱮᱧ ᱢᱤᱫᱴᱟᱝ ᱯᱟᱨᱴᱤ ᱢᱮᱱᱟᱜᱼᱟ, ᱟᱫᱚ ᱥᱟᱱᱫᱤᱯ ᱥᱚᱨᱮᱱᱟᱜ᱾ ᱚᱱᱟ ᱨᱮ ᱜᱤᱯᱷᱴ ᱦᱟᱛᱟᱣ ᱦᱮᱡ ᱟᱠᱟᱱᱟ᱾ ᱢᱮᱱᱫᱚ ᱵᱟᱹᱵᱩ ᱜᱤᱫᱽᱨᱟᱹ, ᱚᱱᱟ ᱵᱟᱠᱷᱨᱟ ᱜᱤᱯᱷᱴ ᱦᱟᱛᱟᱣ ᱦᱩᱭᱩᱜ ᱠᱟᱱᱟ᱾ ᱟᱨ ᱚᱱᱟ ᱪᱚᱞᱚ᱾ ᱱᱤᱛᱚᱜ ᱫᱚ ᱱᱟᱦᱟᱜ ᱪᱚᱞᱚ, ᱴᱷᱤᱠ ᱜᱮᱭᱟ᱾ ᱪᱮᱫ ᱚᱞ ᱟᱠᱟᱱᱟ? ᱵᱷᱤᱲᱤ᱾ ᱪᱮᱫ ᱚᱞ? ᱥᱣᱚᱪᱷ ᱵᱷᱟᱨᱚᱛ ᱚᱵᱷᱤᱭᱟᱱ ᱵᱟᱝ? ᱥᱣᱚᱪᱷ ᱵᱷᱟᱨᱚᱛ, ᱢᱮᱠ ᱤᱱᱰᱤᱭᱟ ᱠᱞᱤᱱ᱾ ᱱᱤᱛᱚᱜ ᱫᱚᱞᱮ ᱟᱪᱟᱨ ᱵᱚ ᱦᱟᱛᱟᱣ ᱫᱮᱞᱟ, ᱟᱪᱟᱨ, ᱟᱪᱟᱨ, ᱟᱪᱟᱨ᱾ ᱱᱚᱰᱮ ᱦᱮᱡ ᱞᱮᱱᱠᱷᱟᱱ ᱩᱞᱤ ᱫᱟᱜ ᱜᱮ ᱡᱚᱨᱚᱜ ᱠᱟᱱᱟ᱾ ᱟᱪᱟᱨ ᱧᱮᱞᱛᱮ? ᱦᱚᱸ᱾ ᱚᱱᱟ ᱪᱮᱫ ᱨᱮᱭᱟᱜ ᱡᱚᱡᱚ ᱟᱪᱟᱨ ᱠᱟᱱᱟ? ᱟᱪᱟᱨ᱾ ᱡᱚᱡᱚ ᱜᱮ᱾ ᱡᱚᱛᱚ ᱦᱮᱲᱮᱢᱟᱜ ᱛᱮ᱾ ᱟᱞᱮ ᱱᱚᱣᱟ ᱵᱟᱲᱟᱜᱚᱲᱟ ᱵᱟᱡᱟᱨ ᱨᱮᱜᱮ ᱢᱤᱫᱴᱤᱡ ᱢᱟᱨᱠᱮᱴ ᱞᱟᱜᱟᱣ ᱟᱠᱟᱱᱟ, ᱠᱟᱯᱲᱟ ᱢᱟᱨᱠᱮᱴ᱾ ᱚᱸᱰᱮ ᱫᱟᱬᱟᱱ ᱞᱮ ᱦᱮᱡ ᱟᱠᱟᱱᱟ᱾ ᱤᱭᱟ, ᱟᱢᱟᱜ ᱡᱩᱛᱟᱹ ᱟᱨ ᱱᱚᱣᱟ ᱥᱮᱢ ᱜᱮ ᱛᱟᱭᱟ᱾ ᱥᱮᱢ ᱜᱮ ᱱᱚᱣᱟ᱾ ᱟᱢᱤᱡ ᱜᱤᱫᱽᱨᱟᱹ ᱞᱮᱠᱟ ᱦᱟᱛᱟᱣ ᱢᱮ ᱱᱚᱣᱟ ᱫᱚ, ᱦᱮᱸ? ᱵᱟᱯ ᱵᱮᱴᱟ ᱥᱚᱢᱟᱱ᱾ ᱦᱳᱭ, ᱡᱮᱥᱟ ᱵᱟᱯ ᱣᱮᱥᱟ ᱵᱮᱴᱟ᱾ ᱮᱠᱫᱚᱢ᱾ ᱪᱮᱫ ᱮᱢ ᱞᱟᱹᱭᱟ? ᱮᱠᱫᱚᱢ ᱦᱟᱛᱟᱣ ᱜᱮ᱾ ᱪᱚᱞᱚ ᱴᱷᱤᱠ ᱜᱮᱭᱟ, ᱱᱚᱜᱼᱚ ᱱᱟ ᱠᱟᱞᱟᱨ ᱫᱚ ᱢᱮᱪᱚᱜ ᱛᱟᱵᱤᱱᱟ᱾ ᱮᱠᱫᱚᱢ ᱱᱚᱜᱼᱚᱭ᱾ ᱟᱪᱪᱷᱟ, ᱴᱷᱤᱠ ᱜᱮᱭᱟ, ᱦᱟᱛᱟᱣ ᱞᱟᱝ ᱦᱟᱸᱜ᱾ ᱵᱟᱯᱞᱟ ᱦᱟᱛᱟᱣ ᱟᱢᱟᱞᱟᱝ᱾ ᱵᱟᱯᱞᱟ ᱵᱟᱡᱟᱨ ᱯᱚᱨ ᱨᱮᱫᱚ ᱢᱟ ᱪᱮᱫ ᱠᱚ ᱪᱷᱟᱹᱴᱭᱟᱹᱨ ᱤᱫᱤᱭᱟᱹᱧ ᱢᱮ᱾ ᱪᱷᱟᱹᱴᱭᱟᱹᱨ ᱤᱫᱤᱭᱟᱹᱧ ᱢᱮ, ᱤᱫᱤᱭᱟᱹᱢᱟᱹᱧ ᱦᱟᱸᱜ ᱱᱚᱣᱟ ᱡᱩᱛᱟᱹ᱾ ᱪᱚᱞᱚ᱾ तुझे पता है, इस बार हम सेम टीम। ᱴᱷᱤᱠ ᱜᱮᱭᱟ, ᱟᱹᱰᱤ ᱠᱚᱢ ᱠᱚᱢ ᱫᱟᱢ ᱛᱮ ᱞᱩᱜᱽᱲᱤ ᱧᱟᱢᱚᱜ ᱠᱟᱱᱟ ᱥᱮ? ᱱᱚᱝᱠᱟ ᱧᱮᱞᱚᱜ ᱠᱟᱱ ᱛᱟᱵᱚᱱᱟ ᱯᱷᱟᱭᱱᱟᱞᱤ ᱵᱮᱱᱟᱣ ᱦᱩᱭ ᱠᱟᱛᱮ᱾ ᱥᱚᱱᱫᱤᱯ ᱥᱟᱶ ᱢᱚ ᱯᱨᱤᱭᱟ, ᱟᱨᱴ ᱵᱟᱭ ᱮᱥ ᱠᱮ ᱥᱚᱨᱮᱱ᱾ ᱚᱱᱟ ᱫᱚ ᱴᱷᱤᱠ ᱜᱮᱭᱟ᱾ ᱯᱨᱟᱭᱤᱥ ᱠᱤᱛᱱᱟ? ᱦᱮᱸ᱾ ᱥᱟᱹᱨᱤ ᱜᱮ, ᱦᱮᱱᱟᱝ ᱧᱮᱞ ᱞᱮᱱᱟ, ᱜᱳᱞ ᱜᱮ ᱧᱮᱞ ᱞᱮᱱᱟ, ᱱᱤᱛᱚᱜ ᱧᱮᱞᱚᱜ ᱠᱟᱱᱟ ᱠᱩᱰᱩ ᱥᱩᱠᱨᱤ ᱞᱮᱠᱟ ᱜᱚᱡᱟ᱾ ᱜᱚᱡᱟ ᱜᱮ᱾ ᱠᱩᱰᱩ ᱥᱩᱠᱨᱤ ᱞᱮᱠᱟ᱾ ᱜᱳᱞ ᱠᱷᱟᱹᱛᱤᱨ ᱛᱮ ᱜᱳᱞ ᱮᱱᱟ, ᱱᱚᱣᱟ ᱡᱷᱟᱹᱞ ᱠᱷᱟᱹᱛᱤᱨ ᱛᱮ ᱜᱚᱡᱟ ᱜᱮ ᱧᱮᱞ ᱮᱱᱟ᱾ ᱥᱟᱹᱨᱤ᱾ ᱱᱚᱣᱟ ᱫᱚ ᱜᱚᱡᱟᱜ ᱜᱮ ᱧᱮᱞᱚᱜ ᱠᱟᱱᱟ, ᱱᱚᱣᱟ ᱫᱚ ᱜᱳᱞ ᱠᱷᱟᱹᱛᱤᱨ ᱛᱮ ᱜᱳᱞ ᱜᱮ ᱵᱚᱦᱚᱜ ᱧᱮᱞᱚᱜ ᱠᱟᱱ ᱛᱟᱢᱟ᱾ ᱜᱚᱡᱟᱜ ᱜᱮ ᱩᱱᱤ ᱫᱚ ᱠᱩᱥᱤ ᱠᱮᱫᱟ᱾ ᱥᱟᱹᱨᱤ ᱜᱮ᱾ ᱤᱭᱟᱹ ᱥᱮ᱾ ᱱᱟᱥᱛᱟ ᱧᱚᱜᱚᱜ ᱠᱟᱱᱟᱞᱮ ᱠᱟᱹᱴᱤᱡ᱾ ᱟᱨ ᱱᱤᱛᱚᱜ ᱫᱚ ᱵᱟᱡᱟᱨ ᱠᱷᱚᱱ ᱞᱮ ᱦᱮᱡ ᱮᱱᱟ᱾ ᱟᱨ ᱱᱚᱜᱼᱚ ᱱᱟ ᱥᱟᱢᱟᱱ ᱠᱚᱞᱮ ᱟᱹᱜᱩ ᱟᱠᱟᱫᱼᱟ᱾ ᱱᱚᱜᱼᱚᱭ ᱛᱚᱨᱟ ᱢᱟᱨᱟᱝ ᱫᱷᱟᱢᱟ, ᱢᱚᱜᱽ ᱢᱮᱱᱟᱜᱼᱟ, ᱡᱚᱜᱽ ᱢᱮᱱᱟᱜᱼᱟ, ᱵᱮᱞᱚᱱ ᱢᱮᱱᱟᱜᱼᱟ, ᱟᱨ ᱪᱟ ᱪᱷᱟᱠᱟᱣᱟᱜ ᱢᱮᱱᱟᱜᱼᱟ, ᱜᱤᱞᱟᱹᱥ ᱢᱮᱱᱟᱜᱼᱟ, ᱯᱤᱴᱷᱟᱹ ᱪᱷᱟᱠᱟᱣᱟᱜ ᱢᱮᱱᱟᱜᱼᱟ, ᱥᱚᱥᱯᱮᱱ ᱢᱮᱱᱟᱜᱼᱟ, ᱞᱚᱴᱟ ᱢᱮᱱᱟᱜᱼᱟ, ᱟᱨ ᱞᱩᱴᱱᱤ ᱢᱮᱱᱟᱜᱼᱟ, ᱪᱟᱴᱩ ᱢᱮᱱᱟᱜᱼᱟ, ᱟᱨ ᱚᱱᱟ ᱜᱟᱥᱟᱣᱟᱜ ᱢᱮᱱᱟᱜᱼᱟ, ᱱᱚᱣᱟ ᱰᱤᱡᱟᱭᱤᱱ ᱵᱟᱞᱟ ᱩᱛᱩ ᱠᱚ ᱜᱮᱫ ᱵᱟᱠᱷᱨᱟ᱾ ᱥᱟᱵᱚᱱ ᱡᱩᱲᱤ ᱢᱮᱱᱟᱜᱼᱟ᱾ ᱱᱚᱣᱟ ᱫᱚ ᱵᱷᱩᱡᱟᱹᱞᱤ, ᱦᱮᱱᱟᱝ ᱤᱧ ᱫᱮᱠᱷᱟᱣᱟᱫ ᱯᱮ ᱛᱟᱦᱮᱸᱫ ᱫᱚ ᱵᱷᱩᱡᱟᱹᱞᱤ᱾ ᱱᱚᱣᱟ ᱫᱚ ᱱᱮᱛᱟᱨ ᱩᱞ ᱠᱚ ᱦᱚᱭᱚ ᱵᱟᱲᱟᱭᱟ ᱵᱟᱹᱦᱩ, ᱵᱷᱟᱹᱜᱽᱱᱟᱹ ᱵᱟᱹᱦᱩ᱾ ᱟᱨ ᱱᱚᱣᱟ ᱫᱚ ᱩᱛᱩ ᱠᱚ ᱜᱮᱫ ᱠᱚ ᱪᱷᱟᱠᱟᱣ ᱵᱟᱲᱟ᱾ ᱱᱚᱣᱟ ᱫᱚ ᱡᱚᱵᱽᱨᱟ ᱜᱤᱰᱤ ᱠᱚ᱾ ᱟᱨ ᱱᱚᱜᱼᱚ ᱱᱚᱣᱟ ᱫᱚ ᱢᱟᱥᱟᱞᱟ ᱫᱚᱦᱚ ᱠᱚ᱾ ᱟᱨ ᱱᱚᱣᱟ ᱪᱮᱫ ᱠᱟᱱᱟ? ᱦᱳᱭ, ᱱᱚᱣᱟ ᱯᱞᱟᱥᱴᱤᱠ ᱠᱟᱱᱟ᱾ ᱟᱨ ᱱᱚᱣᱟ ᱫᱚ ᱡᱩᱲᱤ, ᱵᱟᱹᱴᱤ ᱞᱚᱴᱟ ᱠᱚ ᱫᱚᱦᱚ ᱵᱟᱠᱷᱨᱟ᱾ ᱪᱚᱞᱚ, ᱱᱤᱭᱟᱹ ᱜᱮ ᱛᱟᱦᱮᱸᱜᱼᱟ ᱛᱮᱦᱮᱧᱟᱜ ᱵᱷᱤᱰᱤᱭᱳ ᱫᱚ᱾ ᱟᱨ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ᱾ ᱟᱨ ᱢᱤᱫᱴᱟᱝ ᱧᱟᱯᱟᱢ ᱟᱵᱚ ᱟᱨ ᱢᱤᱫᱴᱟᱝ ᱱᱟᱣᱟ ᱵᱷᱤᱰᱤᱭᱳ ᱨᱮ᱾ ᱢᱟ ᱛᱚᱵᱮ, ᱵᱟᱭ ᱵᱟᱭ, ᱡᱚᱦᱟᱨ ᱜᱮ᱾ ᱢᱚᱱᱮ ᱨᱮ ᱫᱩᱞᱟᱹᱲ ᱪᱟᱞᱟᱜᱤᱧᱟ᱾ ᱟᱨ ᱢᱤᱫᱴᱟᱝ ᱦᱤᱲᱤᱧ ᱟᱠᱟᱱᱟᱭ᱾ ᱟᱨ ᱢᱤᱫᱴᱟᱝ ᱫᱚ ᱵᱟᱝ, ᱟᱹᱰᱤ ᱜᱟᱱ ᱥᱟᱢᱟᱱ ᱦᱤᱲᱤᱧ ᱟᱠᱟᱱᱟ᱾ ᱟᱭᱱᱟ ᱢᱮᱱᱟᱜᱼᱟ, ᱟᱨᱥᱤ ᱢᱮᱱᱟᱜᱼᱟ, ᱱᱟᱹᱠᱤᱡ ᱢᱮᱱᱟᱜᱼᱟ, ᱤᱱᱟᱹ ᱯᱚᱨᱮ ᱡᱚᱱᱚᱜ ᱵᱟᱱᱟᱣ ᱞᱟᱹᱜᱤᱫ ᱡᱚᱱᱚᱜ ᱥᱮ, ᱦᱳᱭ᱾ ᱦᱳᱭᱛᱚ, ᱡᱚᱜ ᱯᱟᱨᱪᱟᱭ ᱠᱤᱱ ᱚᱲᱟᱜ ᱠᱚ᱾ ᱯᱟᱨᱪᱟᱭ ᱠᱤᱱ, ᱵᱟᱱᱟᱣ ᱞᱟᱜᱟᱜ᱾ ᱟᱨ ᱵᱟᱱᱟᱣ ᱞᱟᱜᱟᱜ ᱩᱫᱽᱜᱟᱹᱨ ᱫᱤᱱ ᱠᱟᱱᱟ, ᱤᱣᱤᱨ ᱵᱟᱲᱟᱜ ᱠᱤᱱ᱾ ᱟᱨ ᱥᱟᱶᱛᱮ ᱟᱨ ᱢᱤᱫᱴᱟᱝ ᱥᱯᱮᱥᱟᱞ ᱜᱤᱯᱷᱴ, ᱱᱚᱣᱟ ᱫᱚ ᱦᱟᱸᱜ ᱱᱚᱜᱼᱚ ᱱᱚᱣᱟ᱾ ᱴᱷᱤᱠ ᱜᱮᱭᱟ ᱦᱟᱸᱜ, ᱪᱮᱫ ᱞᱮᱠᱟ ᱧᱮᱞᱚᱜ ᱠᱟᱱᱟ ᱠᱚᱢᱮᱱᱴ ᱠᱟᱛᱮ ᱞᱟᱹᱭ ᱯᱮ ᱛᱟᱵᱚᱱ᱾